ᱥᱮ ᱯᱚᱭᱨᱟᱱᱤ ᱞᱟᱨᱠᱟ ᱥᱚᱸᱜᱮ ᱵᱟᱯᱞᱟᱭᱮᱱᱟᱭ᱾ ᱚᱱᱟ ᱫᱚ ᱥᱟᱨᱱᱟ ᱫᱷᱚᱨᱚᱢ᱾ ᱦᱮᱸ᱾ ᱟᱫᱚ ᱥᱟᱨᱱᱟ ᱢᱤᱫ ᱫᱷᱚᱨᱚᱢ ᱨᱮᱱ ᱦᱚᱲ ᱫᱚᱠᱚ ᱵᱟᱯᱞᱟᱜ ᱜᱮ᱾ ᱥᱟᱹᱨᱤ ᱫᱷᱚᱨᱚᱢ ᱵᱷᱟᱨᱥᱮᱥ ᱥᱟᱨᱱᱟ ᱫᱷᱚᱨᱚᱢ᱾ ᱛᱮᱦᱮᱧ ᱠᱷᱚᱱᱟᱜ ᱴᱷᱤᱠ 5 ᱢᱟᱥ ᱢᱟᱲᱟᱝ ᱨᱮ ᱢᱤᱫᱴᱟᱝ ᱵᱷᱤᱰᱤᱭᱳᱧ ᱟᱯᱞᱳᱰ ᱞᱮᱫᱟ, ᱡᱟᱦᱟᱸ ᱵᱷᱤᱰᱤᱭᱳ ᱨᱮᱫᱚ ᱱᱚᱣᱟ ᱠᱟᱛᱷᱟ ᱜᱤᱧ ᱞᱟᱹᱭ ᱞᱮᱫᱟ ᱡᱮ ᱛᱮᱦᱮᱧᱟᱜ ᱟᱵᱚ ᱱᱚᱣᱟ ᱡᱟᱦᱟᱸ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱨᱮ ᱢᱤᱫᱴᱟᱝ ᱮᱯᱮᱨᱦᱮᱸᱰᱮ, ᱚᱱᱟ ᱠᱷᱟᱹᱛᱤᱨ ᱛᱮᱜᱮ ᱟᱵᱚᱣᱟᱜ ᱥᱚᱢᱟᱡᱽ ᱨᱮ ᱦᱟᱯᱮᱱ ᱫᱤᱱ ᱦᱤᱞᱳᱜ ᱥᱮ ᱢᱤᱫ ᱫᱤᱱ ᱦᱤᱞᱳᱜ ᱟᱹᱰᱤ ᱢᱟᱨᱟᱝ ᱢᱤᱫᱴᱟᱝ ᱡᱤᱱᱤᱥ ᱥᱮ ᱜᱷᱚᱴᱚᱱᱟ ᱜᱷᱚᱴᱟᱣ ᱫᱟᱲᱮᱭᱟᱜᱼᱟ᱾ ᱟᱨ ᱫᱩᱱᱤᱭᱟᱹ ᱨᱮ ᱪᱮᱫ ᱜᱷᱚᱴᱚᱱᱟ ᱜᱷᱚᱴᱟᱜ ᱠᱟᱱᱟ, ᱚᱱᱟᱜᱮ ᱛᱮᱦᱮᱧᱟᱜ ᱵᱷᱤᱰᱤᱭᱳ ᱨᱮᱫᱚ ᱫᱮᱞᱟ ᱛᱚᱵᱮ ᱵᱚᱱ ᱟᱸᱡᱚᱢ ᱞᱮᱜᱮ᱾ ᱟᱪᱪᱷᱟ, ᱯᱚᱭᱨᱟᱱᱤ ᱞᱟᱨᱠᱟ ᱥᱚᱸᱜᱮ ᱵᱟᱯᱞᱟᱭᱮᱱᱟᱭ᱾ ᱚᱱᱟ ᱫᱚ ᱥᱟᱨᱱᱟ ᱫᱷᱚᱨᱚᱢ᱾ ᱦᱮᱸ᱾ ᱟᱫᱚ ᱥᱟᱨᱱᱟ ᱢᱤᱫ ᱫᱷᱚᱨᱚᱢ ᱨᱮᱱ ᱦᱚᱲ ᱫᱚᱠᱚ ᱵᱟᱯᱞᱟᱜ ᱜᱮᱭᱟ, ᱚᱱᱟ ᱫᱚ ᱥᱟᱵᱷᱟᱵᱤᱠ ᱠᱟᱱᱟ᱾ ᱠᱷᱨᱤᱥᱴᱟᱱ, ᱡᱮᱢᱚᱱ ᱠᱷᱨᱤᱥᱴᱟᱱ ᱠᱚ ᱡᱟᱦᱟᱸᱭ, ᱩᱱᱠᱩ ᱪᱟᱴᱟᱨᱡᱤ ᱵᱮᱱᱟᱨᱡᱤ ᱠᱚ ᱠᱷᱨᱤᱥᱴᱟᱱ ᱠᱟᱱᱟ, ᱟᱞᱮ ᱚᱱᱟ ᱥᱩᱨ ᱨᱮᱱ, ᱚᱱᱟ ᱥᱤᱞᱟᱹᱵᱩᱱᱤ ᱨᱮᱱ, ᱩᱱᱤ ᱢᱤᱫᱴᱟᱝ ᱨᱤᱡᱟᱨᱵᱷ ᱵᱮᱝᱠ ᱨᱮ ᱪᱟᱹᱠᱨᱤ ᱠᱟᱱ ᱛᱟᱦᱮᱸᱫ ᱩᱱᱤ ᱠᱚᱲᱟ, ᱪᱤᱞᱤ ᱠᱤᱥᱠᱩ ᱛᱟᱭ ᱧᱩᱛᱩᱢ ᱱᱟᱦᱟᱜ᱾ ᱟᱫᱚ ᱩᱱᱤ ᱫᱚ ᱵᱟᱝᱜᱟᱞᱤ ᱪᱟᱴᱟᱨᱡᱤ ᱠᱚᱨᱮᱱ ᱠᱩᱲᱤ ᱜᱤᱫᱽᱨᱟᱹᱭ ᱵᱟᱯᱞᱟ ᱠᱮᱫᱮᱭᱟ᱾ ᱩᱱᱤ ᱫᱚ ᱡᱮᱦᱮᱛᱩ ᱩᱱᱠᱩ ᱦᱚᱸᱠᱚ ᱠᱷᱨᱤᱥᱴᱟᱱ ᱠᱟᱱᱟ, ᱱᱩᱭ ᱦᱚᱸ ᱠᱷᱨᱤᱥᱴᱟᱱ ᱠᱟᱱᱟᱭ᱾ ᱦᱮᱸ᱾ ᱦᱮᱸ᱾ ᱟᱫᱚ ᱚᱱᱟ ᱠᱷᱨᱤᱥᱴᱟᱱ ᱫᱚ ᱜᱟᱱᱚᱜ ᱜᱮᱭᱟ, ᱠᱳᱱᱳ ᱩᱱᱠᱩ ᱫᱚ ᱚᱱᱟ ᱥᱚᱵ ᱫᱚ ᱵᱟᱝ, ᱚᱱᱟ ᱠᱷᱨᱤᱥᱴᱟᱱ, ᱩᱱᱤ ᱦᱚᱸ ᱠᱷᱨᱤᱥᱴᱟᱱ ᱠᱟᱱᱟᱭ, ᱱᱩᱭ ᱦᱚᱸ ᱠᱷᱨᱤᱥᱴᱟᱱ ᱠᱟᱱᱟᱭ᱾ ᱦᱮᱸ, ᱟᱫᱚ ᱩᱱᱠᱩ ᱫᱚ ᱠᱚ ᱢᱤᱫᱴᱟᱝ ᱫᱷᱚᱨᱚᱢ᱾ ᱚᱱᱠᱟᱱᱟᱜ ᱥᱟᱨᱱᱟ ᱫᱷᱚᱨᱚᱢ ᱦᱚᱸ᱾ ᱵᱟ, ᱟᱫᱚ ᱠᱩᱲᱵᱤ ᱥᱟᱶ ᱦᱚᱸᱠᱚ ᱵᱟᱯᱞᱟᱜᱼᱟ, ᱠᱩᱲᱵᱤ ᱥᱟᱶ ᱦᱚᱸᱠᱚ ᱵᱟᱯᱞᱟᱜᱼᱟ᱾ ᱚᱱᱟ ᱜᱮᱛᱚ ᱱᱟᱦᱟᱜ ᱵᱷᱤᱰᱤᱭᱳ ᱨᱮᱫᱚ ᱨᱚᱲ ᱠᱟᱫᱟᱭ᱾ ᱞᱟᱹᱭᱫᱟᱭ, "ᱤᱧ ᱢᱟᱛᱚ ᱥᱟᱨᱱᱟ ᱫᱷᱚᱨᱚᱢ ᱨᱮᱜᱤᱧ ᱪᱟᱞᱟᱣ ᱠᱟᱱᱟ᱾" ᱦᱮᱸ, ᱴᱷᱤᱠ ᱜᱮ ᱨᱚᱲ ᱠᱟᱫᱟ᱾ ᱟᱹᱫᱤᱵᱟᱹᱥᱤ ᱥᱟᱨᱱᱟ ᱫᱷᱚᱨᱚᱢ ᱨᱮᱜᱮ ᱤᱧ ᱫᱚ ᱦᱳᱭ, ᱦᱤᱱᱟᱹᱧᱟ᱾ ᱦᱮᱸ, ᱟᱫᱚ ᱢᱟ ᱥᱟᱨᱱᱟ ᱵᱚᱭᱦᱟ ᱠᱚ, ᱟᱫᱚ ᱢᱟ ᱞᱟᱹᱭ ᱛᱟᱵᱚᱱ ᱯᱮ ᱟᱯᱮ ᱜᱮ᱾ ᱦᱮᱸ᱾ ᱦᱮᱸ᱾ ᱩᱱᱤ ᱢᱟᱭ ᱞᱟᱹᱭᱫᱟ ᱥᱟᱨᱱᱟ ᱫᱷᱚᱨᱚᱢ, ᱟᱯᱮ ᱯᱮ ᱥᱟᱨᱱᱟ ᱥᱟᱨᱱᱟᱜ ᱠᱟᱱᱟ᱾ ᱦᱮᱸ, ᱱᱤᱛᱚᱜ ᱫᱚ ᱪᱮᱫᱟᱜ? ᱟᱡᱟᱜ ᱡᱩᱠᱛᱤ ᱢᱟᱛᱚ ᱴᱷᱤᱠ ᱜᱮᱭᱟ᱾ ᱱᱤᱛᱚᱜ ᱫᱚ ᱞᱟᱹᱭᱫᱟ ᱤᱧ ᱫᱚ ᱢᱤᱫᱴᱟᱝ ᱫᱷᱚᱨᱚᱢ ᱨᱮᱢᱟ ᱵᱟᱯᱞᱟ ᱜᱟᱱᱚᱜ ᱜᱮᱭᱟ᱾ ᱟᱵᱚ ᱡᱮᱢᱚᱱ ᱵᱟᱯᱞᱟ ᱨᱮ ᱡᱟᱦᱮᱨ ᱫᱟᱨᱮ ᱵᱚᱱ ᱵᱤᱫᱟ, ᱡᱟᱦᱮᱨ ᱵᱟᱵᱟ, ᱢᱟᱹᱡᱷᱤ ᱢᱟᱹᱡᱷᱤ ᱡᱚᱠᱷᱚᱱ ᱠᱤᱱ ᱮᱯᱮᱢ, ᱡᱟᱦᱮᱨ ᱫᱟᱨᱮ ᱟᱠᱷᱟᱱ ᱠᱤᱱ ᱮᱯᱮᱢᱟ ᱥᱮ, ᱦᱮᱸ, ᱛᱚ ᱟᱢ ᱦᱚᱸ ᱡᱟᱦᱮᱨ ᱵᱚᱸᱜᱟ ᱥᱟᱱᱛᱟᱲ ᱠᱟᱱᱟᱢ, ᱤᱧ ᱦᱚᱸ ᱡᱟᱦᱮᱨ ᱵᱚᱸᱜᱟ ᱥᱟᱱᱛᱟᱲ ᱠᱟᱹᱱᱟᱹᱧ᱾ ᱦᱮᱸ, ᱟᱫᱚ ᱟᱵᱚ ᱫᱚ ᱱᱚᱜᱼᱚᱭ ᱱᱚᱝᱠᱟ ᱦᱚᱛᱮᱡ ᱛᱮ ᱟᱵᱚ, ᱟᱢ ᱦᱚᱸ ᱥᱟᱹᱨᱤ ᱫᱷᱚᱨᱚᱢ ᱦᱚᱲ ᱠᱟᱱᱟᱢ, ᱤᱧ ᱦᱚᱸ ᱥᱟᱹᱨᱤ ᱫᱷᱚᱨᱚᱢ ᱦᱚᱲ ᱠᱟᱱᱟ᱾ ᱱᱚᱜᱼᱚᱭ ᱛᱟᱵᱚᱱ ᱟᱵᱚᱣᱟᱜ ᱵᱟᱯᱞᱟ ᱨᱮᱱᱟᱜ ᱱᱤᱭᱚᱢ ᱱᱤᱛᱤ᱾ ᱦᱮᱸ᱾ ᱛᱚ ᱥᱟᱨᱱᱟ ᱢᱟᱛᱚ ᱡᱟᱦᱮᱨ ᱫᱚ ᱩᱱᱠᱩ ᱢᱚᱪᱟ ᱛᱮᱠᱚ ᱞᱟᱹᱭᱫᱟ, ᱥᱟᱨᱱᱟ ᱫᱚ ᱠᱳᱱᱳ ᱡᱟᱦᱮᱨ ᱨᱮ ᱡᱩᱫᱤ ᱠᱚ ᱵᱚᱸᱜᱟ ᱠᱚᱜᱼᱟ ᱱᱩᱠᱩ ᱤᱭᱟᱹ ᱠᱚ, ᱢᱟᱱᱮ ᱪᱮᱫ, ᱤᱭᱟᱹ ᱢᱟᱨᱟᱝ ᱵᱩᱨᱩ ᱠᱚ ᱢᱟᱱᱟᱣ ᱠᱮᱭᱟ, ᱡᱟᱦᱮᱨ ᱮᱨᱟ ᱢᱚᱬᱮ ᱠᱚ ᱢᱟᱱᱟᱣ ᱠᱮᱭᱟ, ᱢᱩᱸᱰᱟᱹ ᱠᱚ, ᱩᱲᱟᱹ ᱠᱚ, ᱩᱱᱠᱩ ᱢᱟᱛᱚ ᱞᱟᱲᱠᱟ ᱠᱚᱫᱚ ᱵᱟᱠᱚ ᱢᱟᱱᱟᱣᱮᱫ ᱥᱮ ᱱᱩᱠᱩ ᱵᱚᱸᱜᱟ ᱫᱚ᱾ ᱦᱮᱸ᱾ ᱟᱫᱚ ᱫᱟᱫᱟ, ᱟᱸᱡᱚᱢ ᱢᱮ, ᱟᱫᱚ ᱱᱚᱝᱠᱟ ᱠᱚ ᱢᱮᱱ ᱠᱟᱣᱫᱟ, ᱩᱱᱠᱩ ᱫᱚ ᱱᱚᱣᱟ ᱜᱮᱛᱚ ᱵᱟᱝᱠᱚ ᱵᱩᱡᱽ ᱫᱟᱲᱮᱭᱟᱜ ᱠᱟᱱᱟ᱾ ᱚᱱᱮ ᱵᱟᱝᱠᱚ ᱢᱤᱫᱴᱟᱝ ᱵᱟᱠᱚ ᱥᱮᱨᱮᱧᱟ, ᱢᱮᱱ ᱠᱚ, "ᱟᱵᱚ ᱦᱚᱸᱵᱚᱱ ᱦᱚᱲ ᱠᱟᱱᱟ, ᱫᱤᱠᱩ ᱦᱚᱸᱠᱚ ᱦᱚᱲ ᱠᱟᱱᱟ, ᱡᱟᱱᱟᱢ ᱨᱚᱲ ᱛᱮ ᱡᱟᱦᱟᱸᱭ ᱵᱟᱭ ᱨᱚᱲ, ᱩᱱᱤ ᱫᱚ ᱦᱚᱲ ᱫᱚᱭ ᱵᱟᱝ ᱠᱟᱱᱟ᱾" ᱟᱫᱚ ᱱᱩᱠᱩ ᱫᱚ ᱟᱢ ᱩᱱᱤ ᱦᱚᱲ ᱫᱟᱲᱮᱭᱟᱜᱼᱟ ᱥᱮ ᱩᱱᱤ ᱟᱹᱫᱤᱵᱟᱹᱥᱤ ᱦᱩᱭ ᱫᱟᱲᱮᱭᱟᱜᱼᱟ, ᱩᱱᱤ ᱛᱟᱦᱮᱸ ᱫᱟᱲᱮᱭᱟᱜᱼᱟ, ᱠᱤᱱᱛᱩ ᱩᱱᱤ ᱫᱚ ᱟᱢᱟᱜ ᱟᱲᱟᱝ ᱛᱮᱫᱚ ᱵᱟᱭ ᱨᱚᱲ ᱮᱫᱟ, ᱛᱚ ᱩᱱᱤ ᱫᱚ ᱦᱚᱲ ᱫᱚᱭ ᱵᱟᱝ ᱠᱟᱱᱟ ᱛᱚ᱾ ᱡᱮᱢᱚᱱ ᱱᱚᱝᱠᱟᱜ ᱠᱟᱱᱟ, ᱢᱮᱱᱫᱟ ᱪᱮᱬᱮ ᱦᱚᱸᱠᱚ ᱩᱰᱟᱹᱜᱼᱟ, ᱵᱟᱹᱫᱩᱲ ᱦᱚᱸᱠᱚ ᱩᱰᱟᱹᱜᱼᱟ, ᱵᱟᱹᱫᱩᱲ ᱫᱚ ᱩᱰᱟᱹᱣ ᱦᱚᱪᱚᱣᱟᱜ ᱥᱮ ᱩᱱᱤ ᱫᱚ ᱪᱮᱬᱮ ᱫᱚᱭ ᱵᱟᱝ ᱠᱟᱱᱟ᱾ ᱟᱫᱚ ᱦᱚᱸᱜᱼᱚ ᱱᱚᱣᱟ ᱠᱚ ᱡᱤᱱᱤᱥ ᱱᱩᱠᱩ ᱫᱚ ᱵᱟᱝᱠᱚ ᱵᱩᱡᱽ ᱮᱫᱟ ᱛᱚ, ᱟᱫᱚ ᱠᱚ ᱢᱮᱱᱫᱟ ᱫᱷᱚᱨᱢᱚ, ᱩᱱᱠᱩᱣᱟᱜ ᱫᱷᱚᱨᱢᱚ, ᱱᱩᱠᱩᱣᱟᱜ ᱫᱷᱚᱨᱢᱚ ᱴᱷᱤᱠ ᱜᱮᱭᱟ, ᱟᱫᱚ ᱢᱮᱱᱫᱟ ᱫᱷᱚᱨᱢᱚ ᱢᱤᱫᱚᱜ ᱠᱟᱱᱟ᱾ ᱟᱫᱚ ᱟᱵᱚ ᱡᱮ ᱚᱱᱟ ᱜᱮᱵᱚᱱ ᱢᱮᱱᱫᱟ, ᱟᱵᱚ ᱫᱚ ᱩᱱᱠᱩ ᱥᱟᱶᱛᱮ ᱫᱚ ᱫᱷᱚᱨᱢᱚ ᱫᱚ ᱪᱮᱫᱟᱜ ᱵᱚᱱ ᱢᱤᱞᱟᱹᱣᱟ? ᱟᱵᱚ ᱫᱚ ᱟᱵᱚᱣᱟᱜ ᱡᱟᱱᱟᱢ ᱟᱲᱟᱝ ᱢᱮᱱᱟᱜ ᱛᱟᱵᱚᱱᱟ, ᱟᱵᱚᱣᱟᱜ ᱡᱟᱱᱟᱢ ᱟᱲᱟᱝ ᱥᱟᱶᱛᱮ ᱡᱟᱦᱟᱸ ᱫᱷᱚᱨᱢᱚ ᱢᱤᱞᱟᱹᱜ ᱛᱟᱵᱚᱱᱟ, ᱚᱱᱟ ᱨᱮᱱ ᱫᱷᱚᱨᱢᱚ ᱨᱮᱱ ᱠᱟᱱᱟ ᱵᱚᱱ᱾ ᱟᱵᱚ ᱫᱚ ᱩᱱᱠᱩ ᱥᱟᱶᱛᱮ ᱫᱚ ᱚᱱᱟ ᱟᱠᱚᱣᱟᱜ ᱡᱟᱦᱟᱸ ᱵᱷᱟᱥᱟ, ᱚᱱᱟ ᱵᱷᱟᱥᱟ ᱥᱟᱶᱛᱮ ᱟᱠᱚᱣᱟᱜ ᱫᱚ ᱡᱩᱫᱟᱹ ᱵᱷᱟᱥᱟ ᱠᱟᱱ ᱛᱟᱠᱚᱣᱟ, ᱟᱵᱚᱣᱟᱜ ᱡᱩᱫᱟᱹ ᱵᱷᱟᱥᱟ ᱠᱟᱱᱟ, ᱟᱵᱚ ᱫᱚ ᱢᱤᱫᱴᱟᱝ ᱤᱭᱟᱹ ᱨᱮᱱ ᱠᱟᱱᱟ ᱵᱚᱱ, ᱛᱟᱦᱚᱞᱮ ᱟᱵᱚᱣᱟᱜ ᱫᱷᱚᱨᱢᱚ ᱡᱩᱫᱟᱹᱜᱼᱟ᱾ ᱛᱟᱦᱚᱞᱮ ᱚᱱᱟ ᱜᱮ ᱢᱮᱱ ᱦᱩᱭᱩᱜ ᱠᱟᱱᱟ, ᱡᱟᱦᱟᱸ ᱡᱮᱢᱚᱱ ᱠᱚ ᱪᱮᱬᱮ ᱦᱚᱸᱠᱚ ᱩᱰᱟᱹᱜᱼᱟ ᱟᱨ ᱵᱟᱹᱫᱩᱲ ᱦᱚᱸᱠᱚ ᱩᱰᱟᱹᱜᱼᱟ, ᱠᱤᱱᱛᱩ ᱵᱟᱹᱫᱩᱲ ᱫᱚ ᱩᱰᱟᱹᱣ ᱫᱟᱲᱮᱭᱟᱜᱼᱟ, ᱟᱫᱚ ᱩᱱᱤ ᱫᱚ ᱩᱰᱟᱹᱜᱼᱟ ᱢᱮᱱᱛᱮ ᱩᱱᱤ ᱫᱚ ᱪᱮᱬᱮ ᱠᱟᱱᱟ, ᱩᱱᱤ ᱫᱚ ᱪᱮᱬᱮ ᱫᱚᱭ ᱵᱟᱝ᱾ ᱥᱮᱨᱢᱟ ᱨᱮ, ᱩᱱᱠᱩ ᱫᱚᱠᱚ ᱥᱮᱨᱢᱟ ᱨᱮ ᱡᱟᱦᱟᱸᱭ ᱩᱰᱟᱹᱜᱼᱟᱭ, ᱩᱱᱤ ᱜᱮ ᱪᱮᱬᱮ ᱠᱟᱱᱟᱭ ᱩᱱᱠᱩᱣᱟᱜ ᱫᱚ᱾ ᱦᱮᱸ, ᱱᱚᱣᱟ ᱡᱤᱱᱤᱥ ᱠᱚ ᱵᱩᱡᱽ ᱞᱟᱜᱟᱣ ᱠᱚᱣᱟ᱾ ᱟᱫᱚ ᱱᱚᱜᱼᱚ ᱱᱚᱣᱟ ᱠᱚ ᱡᱤᱱᱤᱥ ᱡᱮ ᱩᱱᱠᱩ ᱠᱚ ᱵᱚᱠᱟ ᱪᱳᱫᱟ ᱠᱚ ᱵᱟᱠᱚ ᱵᱩᱡᱽ ᱮᱫᱟ, ᱥᱮ ᱵᱟᱠᱚ ᱤᱭᱟᱹᱭᱮᱫᱟ, ᱟᱫᱚ ᱢᱟᱨᱟᱝ ᱢᱟᱨᱟᱝ ᱯᱚᱱᱰᱤᱛ ᱠᱚ ᱞᱮᱠᱷᱟᱜ ᱠᱟᱱᱟ᱾ ᱟᱫᱚ ᱚᱱᱮ ᱚᱱᱟ ᱨᱮᱜᱮ ᱛᱚ ᱢᱮᱱ ᱦᱩᱭᱩᱜ ᱠᱟᱱᱟ ᱢᱤᱫᱴᱟᱝ, ᱟᱯᱮ ᱡᱮ ᱱᱚᱜᱼᱚ ᱱᱚᱣᱟ ᱠᱚ ᱡᱤᱱᱤᱥ ᱟᱯᱮ ᱯᱮ ᱵᱟᱝ ᱯᱮ ᱵᱟᱲᱟᱭᱟ, ᱵᱟᱝ ᱯᱮ ᱱᱩᱠᱩ ᱤᱭᱟᱹ ᱮᱢᱟᱱ ᱠᱚ ᱫᱷᱚᱱᱮᱥᱚᱨ ᱮᱢᱟᱱ ᱠᱚ ᱤᱭᱟᱹ ᱯᱮ ᱪᱟᱞᱟᱣ ᱞᱮᱱᱟ ᱥᱮ ᱵᱟᱝ ᱭᱟ? ᱤᱭᱟᱹ ᱵᱟᱨᱮᱛᱚᱜ? ᱢᱮᱛᱟ ᱠᱚ ᱞᱟᱜᱟᱜᱼᱟ, ᱚᱱᱟ ᱜᱮᱛᱚᱧ ᱢᱮᱱᱮᱫ ᱛᱟᱦᱮᱸᱫ, ᱯᱩᱨᱟᱹ ᱥᱟᱵ ᱠᱚ ᱞᱟᱜᱟᱜᱼᱟ, ᱯᱨᱚᱥᱟᱥᱚᱱ ᱥᱟᱵ ᱠᱚ ᱞᱟᱜᱟᱜᱼᱟ᱾ ᱢᱮᱱᱫᱟᱹᱧ, ᱵᱟᱨᱮᱛᱚᱜ ᱩᱱᱤ ᱛᱚ ᱟᱯᱮ ᱛᱚ ᱨᱚᱲ ᱠᱟᱫᱟ, ᱢᱮᱱᱫᱚ ᱵᱟᱨᱮᱛᱚᱜ ᱯᱮ ᱥᱮᱱ ᱞᱮᱱᱟ ᱥᱮ ᱵᱟᱝ? ᱪᱮᱫ ᱞᱮᱠᱟ, ᱪᱮᱫ ᱠᱚᱯᱮ ᱪᱮᱫ ᱡᱚᱢ ᱧᱩ ᱠᱮᱫᱟ? ᱦᱮᱸ, ᱢᱮᱛᱟ ᱠᱚ ᱦᱩᱭᱩᱜᱼᱟ᱾ ᱦᱮᱸ, ᱴᱷᱤᱠ᱾ ᱱᱩᱠᱩ ᱫᱚ ᱠᱷᱟᱹᱞᱤ ᱠᱚ ᱤᱭᱟᱹᱭᱮᱫᱟ, ᱟᱞᱮ ᱦᱚᱸ ᱟᱹᱫᱤᱵᱟᱹᱥᱤ, ᱩᱱᱠᱩ ᱦᱚᱸ ᱟᱹᱫᱤᱵᱟᱹᱥᱤ᱾ ᱦᱮᱸ, ᱟᱞᱮ ᱫᱚ ᱡᱚᱛᱚ ᱜᱮ ᱟᱹᱫᱤᱵᱟᱹᱥᱤ, ᱟᱫᱚ ᱟᱞᱮ ᱫᱚ ᱡᱚᱛᱚ ᱜᱮ, ᱟᱞᱮᱭᱟᱜ ᱫᱚ ᱫᱷᱚᱨᱢᱚ ᱫᱚ ᱢᱤᱫ ᱜᱮᱛᱟᱞᱮᱭᱟ᱾ ᱟᱫᱚ ᱵᱷᱟᱹᱜᱤ ᱜᱮᱭ ᱠᱟᱹᱢᱤ ᱠᱟᱫᱟ ᱯᱚᱭᱨᱟᱱᱤ ᱫᱚ᱾ ᱵᱟᱝ, ᱤᱧ ᱫᱚ ᱥᱟᱨᱱᱟ ᱨᱮᱜᱤᱧ ᱧᱟᱢᱟᱭ ᱠᱟᱱᱟ᱾ ᱢᱮᱱᱢᱮ, ᱟᱯᱮ ᱛᱤᱦᱤᱧ ᱢᱩᱰᱟᱹ ᱱᱚᱣᱟ ᱥᱟᱨᱱᱟ ᱫᱷᱚᱨᱚᱢ ᱯᱮ, ᱟᱯᱮ ᱯᱮ ᱞᱟᱹᱭ ᱠᱮᱫᱟ ᱛᱚ ᱩᱲᱤᱥᱥᱟ ᱨᱮᱱ ᱦᱚᱲ, ᱥᱮ ᱚᱱᱛᱮ ᱠᱚ ᱚᱱᱟ ᱨᱮᱱᱟᱜ ᱯᱮ ᱫᱟᱹᱵᱤᱭᱮᱫᱟ? ᱤᱧ ᱫᱚ ᱦᱟᱯᱲᱟᱢ ᱠᱷᱚᱱᱤᱧ ᱟᱸᱡᱚᱢ ᱟᱠᱟᱫᱟ, ᱱᱩᱭ ᱵᱟᱦᱟᱫᱩᱨ ᱠᱷᱚᱱᱮ ᱞᱟᱹᱭᱫᱟ, ᱡᱮᱢᱚᱱ ᱤᱧ ᱫᱚ ᱦᱟᱯᱲᱟᱢ ᱠᱚᱨᱮ ᱠᱷᱚᱱ ᱜᱤᱧ ᱟᱸᱡᱚᱢ ᱟᱹᱜᱩ ᱠᱟᱫᱟ, ᱱᱚᱣᱟ ᱫᱚ ᱟᱵᱚᱣᱟᱜ ᱫᱚ ᱤᱭᱟᱹ ᱠᱟᱱᱟ, ᱢᱟᱱᱮ ᱥᱟᱨᱱᱟ ᱫᱷᱚᱨᱚᱢ ᱠᱟᱱᱟ᱾ ᱦᱮᱸ, ᱡᱟᱦᱟᱸ ᱟᱵᱚᱣᱟᱜ ᱟᱹᱨᱤᱪᱟᱹᱞᱤ ᱢᱮᱱᱟᱜᱼᱟ, ᱚᱱᱟ ᱫᱚ ᱥᱟᱨᱱᱟ ᱫᱷᱚᱨᱚᱢ ᱠᱟᱱᱟ᱾ ᱢᱮᱱᱠᱷᱟᱱ ᱛᱮᱦᱮᱧ ᱡᱮ ᱥᱟᱨᱱᱟ ᱫᱷᱚᱨᱚᱢ ᱱᱩᱠᱩ ᱢᱟᱛᱚ ᱞᱟᱦᱟ ᱠᱷᱚᱱ ᱠᱚ ᱞᱟᱹᱭᱮᱫ ᱤᱭᱟᱹ ᱛᱟᱠᱚ, ᱢᱟᱱᱮ ᱢᱩᱸᱰᱟᱹ ᱠᱚ, ᱞᱟᱲᱠᱟ ᱠᱚ, ᱟᱫᱚ ᱱᱤᱛᱚᱜ ᱫᱚ ᱟᱯᱮ ᱫᱚ ᱢᱟᱱᱮ ᱢᱩᱸᱰᱟᱹ ᱞᱟᱲᱠᱟ ᱡᱚᱛᱚ ᱯᱮ ᱢᱤᱫ ᱮᱱᱟ, ᱵᱟᱯᱞᱟ ᱨᱮᱫᱚ ᱟᱯᱮ ᱯᱨᱚᱛᱤᱵᱟᱫ ᱨᱮᱱᱟᱜ ᱡᱟᱭᱜᱟ ᱫᱚ ᱵᱟᱝ᱾ ᱡᱚᱛᱚ ᱦᱚᱲ ᱥᱟᱶ ᱯᱮ, ᱡᱚᱛᱚ ᱦᱚᱲ ᱨᱮᱱ ᱦᱚᱯᱚᱱ ᱮᱨᱟ ᱯᱮ ᱮᱢ ᱫᱟᱲᱮᱭᱟᱠᱚᱣᱟ ᱟᱨ ᱟᱯᱮ ᱦᱚᱸᱯᱮ ᱟᱹᱜᱩ ᱫᱟᱲᱮᱭᱟᱠᱚᱣᱟ᱾ ᱢᱩᱸᱰᱟᱹ, ᱞᱟᱲᱠᱟ, ᱦᱳ, ᱦᱮᱸ, ᱳᱨᱟᱝ, ᱚᱰᱚᱜ ᱢᱩᱸᱰᱟᱹ, ᱡᱟ ᱠᱤᱪᱷᱩ ᱢᱮᱱᱟᱜ ᱠᱚᱫᱚ, ᱮᱵᱚᱝ ᱠᱩᱲᱵᱤ, ᱡᱟᱦᱟᱸ ᱢᱮᱱᱟᱜ ᱠᱚᱣᱟ, ᱡᱚᱛᱚ ᱜᱮᱯᱮ ᱦᱮᱡ ᱫᱟᱲᱮᱭᱟᱜᱼᱟ᱾ 720ᱴᱤ, 720ᱴᱤ ᱢᱚᱫᱽᱫᱷᱮ ᱡᱚᱛᱚ ᱜᱮᱯᱮ ᱵᱟᱯᱞᱟ ᱫᱟᱲᱮᱭᱟᱠᱚᱣᱟ᱾ ᱡᱚᱛᱚ ᱜᱮᱯᱮ ᱵᱟᱯᱞᱟ ᱫᱟᱲᱮᱭᱟᱠᱚᱣᱟ᱾ ᱦᱮᱸ, 720ᱴᱤ᱾ ᱮᱠᱷᱚᱱᱳ ᱯᱚᱨᱡᱚᱱᱛᱚ ᱟᱞᱮ ᱱᱚᱣᱟ ᱠᱚᱨᱮ ᱢᱮᱱᱟᱜ ᱠᱚᱜᱮᱭᱟ, ᱡᱮ ᱢᱩᱸᱰᱟᱹ ᱠᱚᱦᱚᱸ, ᱛᱚ ᱢᱩᱸᱰᱟᱹ ᱫᱚ ᱢᱩᱸᱰᱟᱹ ᱞᱮᱠᱟ ᱜᱮ ᱢᱮᱱᱟᱜ ᱠᱚᱣᱟ, ᱦᱮᱸ᱾ ᱛᱚ ᱦᱮᱸ, ᱩᱱᱠᱩ ᱟᱠᱚᱣᱟᱜ ᱠᱟᱞᱪᱟᱨ, ᱟᱠᱚᱣᱟᱜ ᱤᱭᱟᱹ, ᱟᱠᱚᱣᱟᱜ ᱥᱚᱝᱥᱠᱨᱤᱛᱤ ᱢᱮᱱᱟᱜ ᱛᱟᱠᱚᱣᱟ, ᱟᱠᱚᱣᱟᱜ ᱫᱷᱚᱨᱚᱢ ᱢᱮᱱᱟᱜ ᱛᱟᱠᱚᱣᱟ, ᱟᱠᱚᱣᱟᱜ ᱡᱩᱫᱟᱹ ᱜᱮᱛᱟ ᱠᱚᱣᱟ᱾ ᱩᱱᱠᱩ ᱫᱚ ᱟᱠᱚ ᱫᱤᱠᱩ ᱠᱟᱱᱟ ᱠᱚ, ᱟᱵᱚ ᱫᱚ ᱩᱱᱠᱩ ᱫᱚ ᱫᱤᱠᱩ ᱢᱮᱱᱛᱮ ᱵᱚᱱ ᱞᱮᱠᱷᱟ ᱟᱠᱟᱫ ᱠᱚᱣᱟ, ᱩᱱᱠᱩ ᱫᱚ ᱟᱵᱚ ᱥᱟᱱᱛᱟᱲ ᱠᱟᱱᱟ ᱠᱚ ᱢᱮᱱᱛᱮ ᱫᱚ ᱵᱟᱵᱚᱱ ᱞᱮᱠᱷᱟ ᱟᱠᱟᱫ ᱠᱚᱣᱟ᱾ ᱤᱧᱟᱹᱜ ᱢᱮᱱ ᱛᱮᱫᱚ ᱢᱩᱸᱰᱟᱹ ᱫᱚ ᱢᱩᱸᱰᱟᱹ ᱡᱟᱭᱜᱟ ᱨᱮ ᱴᱷᱤᱠ ᱜᱮ ᱢᱮᱱᱟᱜ ᱠᱚᱣᱟ᱾ ᱦᱮᱸ, ᱪᱮᱫᱟᱜ ᱥᱮ ᱩᱱᱠᱩ ᱫᱚᱠᱚ ᱞᱟᱹᱭᱟ ᱟᱞᱮ ᱫᱚ ᱥᱟᱨᱱᱟ ᱫᱷᱚᱨᱚᱢ, ᱩᱱᱠᱩ ᱛᱤᱥ ᱦᱚᱸ ᱵᱟᱠᱚ ᱞᱟᱹᱭᱟ ᱥᱟᱹᱨᱤ ᱫᱷᱚᱨᱚᱢ᱾ ᱦᱮᱸ, ᱩᱱᱠᱩ ᱠᱚ ᱞᱟᱹᱭᱟ ᱟᱞᱮ ᱫᱚ ᱥᱟᱨᱱᱟ ᱫᱷᱚᱨᱚᱢ, ᱥᱟᱨᱱᱟ ᱫᱷᱚᱨᱚᱢ ᱠᱟᱱᱟ᱾ ᱮᱠᱫᱚᱢ ᱩᱱᱠᱩ ᱫᱚ ᱱᱚᱣᱟᱧ ᱟᱸᱡᱚᱢ ᱟᱠᱟᱫ ᱠᱚᱣᱟ, ᱥᱮᱫᱟᱭ ᱠᱚ ᱟᱞᱮ ᱤᱭᱟᱹ, ᱱᱚᱣᱟ ᱠᱚᱨᱮ ᱟᱞᱮ ᱥᱩᱨ ᱨᱮ ᱚᱯᱷᱤᱥ ᱠᱚᱨᱮᱱ ᱠᱚᱛᱚᱠ ᱥᱴᱟᱯ ᱠᱚ ᱪᱟᱹᱠᱨᱤ ᱵᱟᱲᱟᱭᱮᱫ ᱛᱟᱦᱮᱸᱫ, ᱩᱱᱠᱩ ᱫᱚ ᱥᱟᱨᱱᱟ ᱫᱷᱚᱨᱚᱢ, ᱢᱩᱸᱰᱟᱹ ᱫᱚ ᱤᱱᱟᱹ ᱠᱚ ᱞᱟᱹᱭᱟ᱾ ᱟᱯᱮ ᱫᱚ ᱪᱮᱫᱟᱜ ᱟᱞᱮ ᱫᱷᱚᱨᱚᱢ ᱯᱮ ᱞᱟᱹᱭᱫᱟ, ᱚᱱᱟ ᱫᱚ ᱟᱯᱮᱭᱟᱜ ᱵᱮᱯᱟᱨ, ᱵᱟᱠᱷᱟᱱ ᱟᱞᱮ ᱫᱚ ᱥᱟᱨᱱᱟ ᱫᱷᱚᱨᱚᱢ ᱞᱮ ᱞᱟᱹᱭᱟ᱾ ᱦᱮᱸ, ᱟᱫᱚ ᱟᱵᱚ ᱦᱚᱲ ᱫᱚ ᱱᱚᱜᱼᱚᱭ ᱡᱮ ᱟᱵᱚ ᱵᱚᱱ ᱞᱟᱹᱭᱟ, ᱟᱵᱚ ᱜᱮ ᱛᱤᱱᱟᱹᱜ ᱵᱚᱱ ᱫᱷᱳᱠᱟ ᱢᱮᱱᱟᱜᱼᱟ ᱩᱲᱤᱥᱥᱟ ᱨᱮᱱ ᱦᱚᱲ, ᱦᱮᱸ? ᱠᱚᱛᱚ ᱨᱚᱠᱚᱢ ᱠᱚ ᱞᱟᱹᱭᱮᱫ ᱵᱚᱱᱟ, ᱟᱨ ᱚᱱᱟ ᱥᱟᱝ ᱨᱟᱦᱟ ᱠᱚ ᱡᱚᱲ ᱠᱟᱫᱟ ᱠᱚᱛᱚᱠ ᱜᱩᱞᱟᱹ ᱟᱵᱚ ᱠᱚᱨᱮᱱ ᱠᱚ, ᱢᱟᱱᱮ ᱚᱵᱩᱡᱽ ᱥᱟᱱᱛᱟᱲ, ᱦᱮᱸ, ᱥᱟᱨᱱᱟ ᱫᱷᱚᱨᱚᱢ ᱥᱟᱶ ᱵᱮᱝᱜᱚᱞ ᱨᱮᱱ ᱠᱚᱛᱚᱠ ᱜᱩᱞᱟᱹ ᱥᱟᱱᱛᱟᱲ ᱠᱚ ᱨᱟᱦᱟ ᱠᱚ ᱡᱚᱲ ᱟᱠᱟᱫ ᱛᱟᱠᱚᱣᱟ᱾ ᱪᱮᱫ ᱞᱮᱠᱟᱱ ᱫᱩᱨᱵᱷᱟᱜᱽᱜᱚ ᱟᱵᱚ ᱥᱟᱱᱛᱟᱲ ᱨᱮᱱ ᱦᱚᱲ ᱠᱚ ᱪᱟᱞᱟᱜ ᱢᱮᱱᱟᱜ ᱛᱟᱠᱚᱣᱟ᱾ ᱦᱟᱱᱤ ᱫᱷᱚᱱᱮᱥᱥᱚᱨ, ᱟᱨ ᱫᱷᱚᱱᱮᱥᱥᱚᱨ ᱢᱮᱛᱟᱭ ᱢᱮ, ᱞᱟᱹᱭ ᱢᱮ, "ᱪᱚᱞᱚ ᱟᱫᱚ ᱵᱟᱨᱮᱛᱚᱜ ᱛᱤᱥ ᱵᱚᱱ ᱪᱟᱞᱟᱜᱼᱟ ᱩᱱᱠᱩ ᱞᱟᱲᱠᱟ ᱠᱚᱲᱟ ᱴᱷᱮᱱ?" ᱦᱳᱭ, ᱦᱳᱭ᱾ ᱟᱨ ᱢᱤᱦᱩ ᱠᱚ ᱮᱢᱚᱜ ᱟᱠᱚ ᱥᱮ ᱵᱟᱝ, ᱰᱟᱝᱨᱟ ᱠᱚ ᱮᱢᱚᱜᱼᱟ, ᱚᱱᱟ ᱠᱚ ᱠᱩᱞᱤ ᱞᱟᱹᱭ ᱫᱚᱨᱠᱟᱨ᱾ ᱢᱮᱱᱫᱟ, ᱥᱟᱛᱮ ᱫᱟᱜ ᱥᱮ ᱛᱩᱢᱵᱟᱹ ᱫᱟᱜ ᱭᱟ? ᱦᱳᱭ, ᱥᱟᱛᱮ ᱫᱟᱜ ᱥᱮ ᱴᱷᱚᱸᱜᱟ ᱫᱟᱜ? ᱦᱳᱭ, ᱦᱳᱭ, ᱚᱱᱟ ᱦᱮᱸ, ᱦᱮᱸ᱾ ᱦᱳᱭ᱾ ᱚᱱᱟ ᱠᱚ ᱡᱚᱛᱚ ᱜᱮ᱾ ᱟᱨ ᱪᱮᱫ ᱞᱮᱠᱟ, ᱪᱮᱫ ᱪᱮᱦᱨᱟᱭ ᱞᱟᱹᱭ ᱠᱮᱫᱟ ᱩᱱᱤ ᱠᱩᱲᱤ ᱜᱤᱫᱽᱨᱟᱹ, ᱦᱮᱸ? ᱞᱟᱹᱭ ᱫᱟᱹᱧ, "ᱤᱧ ᱢᱟ ᱥᱟᱨᱱᱟ ᱫᱷᱚᱨᱚᱢ ᱴᱷᱮᱱ ᱜᱮᱛᱚᱧ ᱡᱟᱶᱟᱭ ᱠᱟᱱᱟ᱾" ᱟᱵᱚᱣᱟᱜ ᱢᱟ ᱥᱟᱨᱱᱟ ᱫᱷᱚᱨᱚᱢ ᱜᱮ ᱠᱟᱱᱟ᱾ ᱦᱮᱸ, ᱟᱯᱮ ᱜᱮᱛᱚ ᱯᱮ ᱢᱮᱱᱫᱟ ᱟᱵᱚᱣᱟᱜ ᱫᱚ ᱥᱟᱨᱱᱟ ᱫᱷᱚᱨᱚᱢ ᱠᱟᱱᱟ, ᱤᱧ ᱫᱚ ᱵᱟᱹᱲᱤᱡ ᱫᱚ ᱵᱟᱹᱧ ᱠᱟᱹᱢᱤ ᱠᱟᱫᱟ᱾ ᱵᱟᱝ, ᱵᱟᱝ, ᱩᱱᱤ ᱴᱷᱤᱠ ᱠᱟᱛᱷᱟᱭ ᱞᱟᱹᱭ ᱠᱟᱫᱟ᱾ ᱱᱤᱛᱚᱜ ᱦᱚᱸ ᱚᱠᱛᱚ ᱢᱮᱱᱟᱜᱼᱟ᱾ ᱡᱟᱦᱟᱸᱭ ᱥᱟᱨᱱᱟ ᱥᱟᱨᱱᱟ ᱯᱮ ᱞᱟᱹᱭᱚᱜ ᱠᱟᱱᱟ, ᱨᱩᱣᱟᱹᱲ ᱦᱤᱡᱩᱜ ᱯᱮ ᱫᱮᱞᱟ᱾ ᱟᱨ ᱵᱟᱠᱷᱟᱱ ᱡᱷᱚᱛᱚ ᱦᱚᱯᱚᱱ ᱮᱨᱟ ᱠᱚ ᱫᱟᱹᱲ ᱛᱟᱯᱮᱭᱟ ᱩᱱᱠᱩ ᱦᱟᱱᱠᱩ ᱤᱭᱟᱹ ᱴᱷᱮᱱ᱾ ᱦᱮᱸ, ᱩᱱᱤ ᱪᱤᱞᱤ ᱠᱚ, ᱚᱱᱮ 700 ᱜᱚᱴᱟᱝ ᱟᱹᱫᱤᱵᱟᱹᱥᱤ ᱴᱷᱮᱱ ᱠᱚ ᱫᱟᱹᱲ ᱛᱟᱯᱮᱭᱟ᱾ ᱦᱮᱸ, ᱢᱮᱛᱟ ᱠᱚ, ᱚᱱᱟ ᱠᱚᱨᱮᱱ ᱤᱭᱟᱹ ᱠᱚ ᱢᱮᱱᱟᱜ ᱠᱚᱣᱟ, ᱠᱷᱟᱲᱭᱟ ᱯᱷᱟᱲᱭᱟ ᱠᱚ, ᱩᱱᱠᱩ ᱠᱚᱴᱷᱮᱱ ᱜᱮ ᱤᱭᱟᱹ ᱨᱮᱭᱟᱜ ᱦᱚᱯᱚᱱ ᱮᱨᱟ ᱠᱚ ᱮᱢᱟ ᱠᱚᱯᱮ, ᱠᱷᱟᱲᱭᱟ ᱠᱚ᱾ ᱦᱮᱸ᱾ ᱦᱮᱸ᱾ ᱟᱫᱚ ᱠᱟᱡᱮ ᱱᱚᱜᱼᱚᱭ ᱡᱮ ᱱᱚᱜᱼᱚᱭ ᱵᱟᱠᱚ ᱵᱩᱡᱷᱟᱹᱣᱟ, ᱱᱚᱜᱼᱚ ᱱᱚᱣᱟ ᱜᱷᱚᱴᱚᱱᱟ ᱦᱩᱭ ᱠᱟᱛᱮ ᱟᱢ ᱢᱤᱫᱴᱟᱝ ᱢᱟᱱᱮ ᱮᱴᱟᱜ ᱫᱷᱚᱨᱚᱢ ᱤᱭᱟᱹ ᱥᱮᱫ, ᱵᱤᱵᱷᱤᱱᱱᱚ ᱥᱟᱱᱛᱟᱲ ᱵᱮᱜᱚᱨ ᱠᱟᱛᱮ ᱟᱢ ᱠᱩᱲᱵᱤ ᱥᱮᱫ ᱟᱢᱨᱮᱱ ᱠᱩᱲᱤ ᱜᱤᱫᱽᱨᱟᱹᱢ ᱴᱷᱮᱞᱟᱣ ᱜᱚᱫ ᱠᱟᱭ ᱠᱟᱱᱟ, ᱟᱢᱨᱮᱱ ᱤᱭᱟᱹ ᱥᱮᱫ ᱮᱢ ᱴᱷᱮᱞᱟᱣ ᱠᱚᱣᱟ, ᱢᱩᱰᱟᱹ, ᱞᱟᱲᱠᱟ, ᱳᱨᱟᱝ ᱥᱮᱫ ᱟᱢᱨᱮᱱ ᱠᱩᱲᱤ ᱜᱤᱫᱽᱨᱟᱹ ᱪᱟᱞᱟᱜ ᱨᱮᱱᱟᱜ ᱚᱵᱟᱫ ᱢᱟᱱᱮ ᱤᱭᱟᱹ ᱜᱩᱛᱤ᱾ ᱦᱮᱸ ᱛᱚ ᱢᱟ᱾ ᱴᱷᱤᱠ ᱜᱮᱭᱟ ᱢᱟ᱾ ᱦᱮᱸ ᱛᱚ ᱢᱟ᱾ ᱦᱮᱸ ᱢᱟ᱾